ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮᱱᱴᱨᱟᱞ ᱠᱚᱢᱤᱴᱤᱭᱟᱜ ᱫᱳ ᱫᱮᱞᱟᱛᱮ ᱥᱟᱱᱟᱢ ᱯᱚᱱᱚᱛ ᱠᱷᱚᱱ ᱵᱚᱱ ᱥᱮᱴᱮᱨ ᱟᱠᱟᱱ ᱯᱚᱱᱚᱛ ᱯᱟᱨᱜᱟᱱᱟ ᱵᱟᱵᱟ, ᱢᱟᱹᱡᱷᱤ ᱵᱟᱵᱟ ᱠᱚ, ᱡᱮᱞᱟ ᱯᱟᱨᱜᱟᱱᱟ, ᱛᱚᱞᱟᱴ ᱯᱟᱨᱜᱟᱱᱟ, ᱢᱩᱞᱩᱠ ᱯᱟᱨᱜᱟᱱᱟ ᱥᱟᱶᱛᱮ ᱟᱨᱦᱚᱸ ᱟᱵᱚᱨᱮᱱ ᱥᱩᱥᱟᱹᱨᱤᱭᱟᱹ ᱠᱚ, ᱥᱟᱱᱟᱢ ᱠᱷᱚᱱ ᱢᱟᱨᱟᱝ ᱠᱚᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱤᱧ ᱜᱮ ᱯᱚᱱᱚᱛ ᱯᱟᱨᱟᱱᱤᱠ ᱰᱟᱠᱛᱟᱨ ᱮᱢ ᱥᱚᱨᱮᱱ ᱛᱮᱦᱮᱧ ᱚᱞᱯᱚ ᱥᱚᱢᱚᱭ ᱢᱚᱫᱽᱫᱷᱮ ᱜᱮ ᱟᱵᱚ ᱱᱚᱣᱟ ᱟᱠᱷᱲᱟ ᱡᱟᱦᱟᱸ ᱥᱟᱱᱛᱟᱞᱤ ᱠᱟᱥᱴᱚᱢᱟᱨᱤ ᱞᱚ ᱥᱟᱞᱟ ᱜᱚᱴᱟ ᱞᱟᱹᱜᱤᱫ ᱵᱚᱱ ᱫᱩᱲᱩᱵ ᱟᱠᱟᱱᱟ᱾ ᱥᱟᱱᱟᱢ ᱠᱚᱜᱮ ᱛᱮᱦᱮᱧ ᱱᱚᱣᱟ ᱠᱟᱹᱢᱤ ᱥᱟᱠᱥᱮᱥᱯᱷᱩᱞ ᱦᱩᱭᱩᱜ ᱛᱟᱵᱚᱱ ᱢᱟ ᱟᱨ ᱜᱚᱲᱚ ᱮᱢᱚᱜ ᱞᱟᱹᱜᱤᱫ ᱛᱮ ᱛᱮᱦᱮᱧ ᱵᱚᱱ ᱦᱮᱡ ᱟᱠᱟᱱᱟ᱾ ᱛᱮᱦᱮᱧ ᱱᱚᱣᱟ ᱨᱮ ᱟᱵᱚᱣᱟᱜ ᱢᱟᱹᱭᱤᱠ ᱫᱚ ᱵᱟᱹᱱᱩᱜ ᱠᱟᱫᱟ, ᱠᱟᱹᱴᱤᱡ ᱢᱚᱪᱟ ᱛᱮᱜᱮ ᱞᱟᱹᱭ ᱦᱩᱭᱩᱜ ᱠᱟᱱᱟ᱾ ᱮᱱᱛᱮ ᱨᱮᱦᱚᱸ ᱥᱟᱺᱜᱤᱧ ᱥᱮᱫ ᱦᱚᱭᱛᱳ ᱠᱟᱹᱴᱤᱡ ᱵᱟᱯᱮ ᱟᱸᱡᱚᱢ ᱛᱟᱵᱚᱱᱟ, ᱮᱱᱛᱮ ᱨᱮᱦᱚᱸ ᱠᱩᱞᱤ ᱡᱚᱝ ᱛᱟᱵᱚᱱ ᱯᱮ ᱡᱟᱦᱟᱸ ᱠᱚ ᱵᱟᱯᱮ ᱵᱩᱡᱽ ᱫᱟᱲᱮᱭᱟᱜ ᱠᱷᱟᱱ᱾ ᱮᱱᱛᱮ ᱨᱮᱦᱚᱸ ᱛᱮᱦᱮᱧ ᱱᱚᱣᱟ ᱡᱮ ᱥᱟᱯᱲᱟᱣ ᱟᱠᱟᱱᱟ, ᱥᱩᱫᱷᱩ ᱛᱮᱦᱮᱧ ᱫᱚ ᱵᱟᱝ, ᱛᱮᱦᱮᱧ ᱟᱵᱚ ᱩᱲᱤᱥᱥᱟ ᱨᱮᱦᱚᱸ ᱱᱚᱣᱟ ᱥᱟᱱᱛᱟᱲᱤ ᱠᱟᱥᱴᱚᱢᱟᱨᱤ ᱞᱚ ᱤᱫᱤ ᱠᱟᱛᱮ ᱩᱲᱤᱥᱥᱟ ᱯᱚᱱᱚᱛ ᱯᱟᱨᱜᱟᱱᱟ ᱵᱟᱵᱟᱭ ᱥᱟᱯᱲᱟᱣ ᱟᱠᱟᱫᱟ, ᱯᱚᱪᱷᱤᱢ ᱵᱚᱝᱜᱚ ᱯᱚᱱᱚᱛ ᱯᱟᱨᱜᱟᱱᱟ ᱵᱟᱵᱟ ᱦᱚᱸ ᱠᱳᱞᱠᱟᱛᱟ ᱨᱮ ᱥᱟᱯᱲᱟᱣ ᱟᱠᱟᱫᱟ ᱥᱟᱱᱛᱟᱲᱤ ᱠᱟᱥᱴᱚᱢᱟᱨᱤ ᱞᱚ ᱤᱫᱤ ᱠᱟᱛᱮ᱾ ᱟᱨ ᱱᱚᱝᱠᱟ ᱜᱮ ᱡᱷᱟᱲᱠᱷᱚᱸᱰ ᱯᱚᱱᱚᱛ ᱯᱟᱨᱜᱟᱱᱟ ᱦᱚᱸ ᱛᱮᱦᱮᱧ ᱱᱚᱰᱮ ᱥᱟᱯᱲᱟᱣ ᱟᱠᱟᱫᱟ᱾ ᱢᱮᱱᱠᱷᱟᱱ ᱛᱮᱦᱮᱧ ᱱᱚᱜᱼᱚᱭ ᱡᱮ ᱥᱟᱯᱲᱟᱣ ᱦᱤᱡᱩᱜ ᱠᱟᱱᱟ ᱯᱨᱚᱛᱛᱮᱠᱴᱟ ᱯᱚᱱᱚᱛ ᱠᱷᱚᱱ, ᱛᱮᱦᱮᱧ ᱫᱚᱵᱚ ᱟᱵᱚ ᱢᱟᱱᱮ ᱵᱚᱱ ᱯᱷᱟᱭᱱᱟᱞ ᱩᱛᱟᱹᱨᱟ, ᱢᱟᱱᱮ ᱟᱫᱚ ᱚᱠᱛᱚ ᱵᱟᱵᱚᱱ ᱵᱤᱞᱚᱢᱟ ᱱᱚᱣᱟ ᱤᱫᱤ ᱠᱟᱛᱮ᱾ ᱟᱫᱚ ᱚᱱᱟ ᱞᱟᱹᱜᱤᱫ ᱛᱮᱜᱮ ᱛᱮᱦᱮᱧ ᱱᱚᱣᱟ ᱟᱠᱷᱲᱟ ᱨᱮ ᱛᱮᱦᱮᱧ ᱤᱧ ᱦᱚᱦᱚᱣᱟᱭ ᱠᱟᱱᱟ ᱱᱚᱣᱟ ᱪᱟᱹᱠᱩᱞᱤᱭᱟᱹ ᱢᱟᱹᱡᱷᱤ ᱵᱟᱵᱟ ᱢᱟᱱᱚᱛᱟᱱ ᱢᱚᱝᱜᱚᱞ ᱢᱩᱨᱢᱩ, ᱠᱷᱟᱹᱠᱤᱨᱤ ᱢᱟᱹᱡᱷᱤ ᱵᱟᱵᱟ, ᱱᱚᱰᱮ ᱟᱢ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱢ ᱟᱹᱵᱤᱱ ᱠᱟᱱᱟ᱾ ᱚᱱᱟ ᱯᱚᱨᱮ ᱢᱤᱫ ᱫᱷᱟᱣ ᱠᱟᱛᱮ ᱵᱚᱱ ᱪᱟᱞᱟᱭᱟ᱾ ᱛᱮᱦᱮᱧ ᱱᱚᱣᱟ ᱠᱟᱹᱠᱤᱨᱤ ᱢᱟᱹᱡᱷᱤ ᱵᱟᱵᱟᱣᱟᱜ ᱟᱛᱳ ᱨᱮ ᱛᱮᱦᱮᱧ ᱱᱚᱣᱟ ᱟᱵᱚ ᱡᱟᱦᱟᱸ ᱥᱟᱱᱛᱟᱞᱤ ᱠᱟᱥᱴᱚᱢᱟᱨᱤ ᱞᱚ ᱵᱚᱱ ᱯᱷᱟᱭᱱᱟᱞ ᱩᱛᱟᱹᱨᱟ ᱟᱨ ᱩᱱᱤᱭᱟᱜ ᱥᱟᱹᱠᱷᱤ ᱥᱚᱵᱷᱟ ᱛᱮᱜᱮ ᱛᱮᱦᱮᱧ ᱱᱚᱣᱟ ᱟᱠᱷᱲᱟ ᱵᱚᱱ ᱯᱚᱨᱤᱪᱟᱞᱚᱱᱟ ᱤᱫᱤᱭᱟ᱾ ᱢᱟ ᱮᱱᱠᱷᱟᱱ ᱱᱤᱛᱚᱜ ᱫᱚᱧ ᱦᱚᱦᱚᱣᱟᱭ ᱠᱟᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢ, ᱩᱱᱤ ᱦᱚᱸ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱢᱟ ᱮᱱᱠᱷᱟᱱ ᱟᱨᱦᱚᱸ ᱛᱮᱦᱮᱧ ᱮ ᱦᱚᱦᱚᱣᱟᱭ ᱠᱟᱱᱟ ᱱᱚᱣᱟ ᱥᱚᱵᱷᱟ ᱨᱮ ᱟᱵᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱯᱟᱨᱟᱱᱤᱠ ᱵᱟᱵᱟ ᱢᱟᱱᱚᱛᱟᱱ ᱪᱚᱱᱫᱨᱚ ᱢᱳᱦᱚᱱ ᱢᱟᱱᱰᱤ᱾ ᱢᱟ ᱮᱱᱠᱷᱟᱱ ᱛᱮᱦᱮᱧ ᱟᱨᱦᱚᱸᱧ ᱦᱚᱦᱚᱣᱟᱭ ᱠᱟᱱᱟ, ᱡᱟᱦᱟᱸᱭᱟᱜ ᱫᱳ ᱫᱮᱞᱟᱛᱮ ᱛᱮᱦᱮᱧ ᱩᱲᱤᱥᱥᱟ, ᱯᱚᱪᱷᱤᱢ ᱵᱚᱝᱜᱚ ᱯᱚᱱᱚᱛ, ᱩᱲᱤᱥᱥᱟ ᱯᱚᱱᱚᱛ ᱟᱨ ᱛᱮᱦᱮᱧ ᱡᱷᱟᱲᱠᱷᱚᱸᱰ ᱯᱚᱱᱚᱛ ᱨᱮ ᱥᱟᱱᱟᱢ ᱠᱚᱭ ᱦᱚᱦᱚ ᱥᱩᱨ ᱟᱠᱟᱫ ᱵᱚᱱᱟ, ᱡᱟᱦᱟᱸ ᱫᱚ ᱟᱵᱚᱭᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱫᱤᱥᱚᱢ ᱜᱚᱰᱮᱛ ᱢᱟᱱᱚᱛᱟᱱ ᱛᱚᱦᱥᱤᱞᱫᱟᱨ ᱦᱟᱸᱥᱫᱟ ᱦᱚᱸ ᱱᱚᱣᱟ ᱢᱟᱹᱱ ᱢᱟᱹᱪᱤ ᱨᱮ᱾ ᱢᱟ ᱮᱱᱠᱷᱟᱱ ᱛᱮᱦᱮᱧ ᱱᱚᱣᱟ ᱥᱟᱶᱛᱟ ᱨᱮ ᱮᱠᱟᱥ ᱯᱨᱚᱢᱟᱱᱤ ᱦᱤᱞᱳᱜ ᱟᱨᱦᱚᱸ ᱱᱚᱣᱟ ᱯᱚᱱᱚᱛ ᱨᱮ ᱛᱨᱤᱛᱤᱭᱚ ᱫᱷᱟᱯ ᱵᱚᱱ ᱫᱩᱲᱩᱵ ᱠᱟᱱᱟ, ᱵᱚᱱ ᱯᱷᱟᱭᱱᱟᱞᱟᱭᱤᱡ ᱟᱵᱚᱱ᱾ ᱟᱨ ᱛᱮᱦᱮᱧ ᱦᱚᱦᱚᱣᱟᱭ ᱠᱟᱱᱟ, ᱡᱟᱦᱟᱸ ᱫᱚ ᱟᱹᱰᱤ ᱫᱟᱢᱟᱱ ᱚᱠᱛᱚ ᱮᱢ ᱠᱟᱛᱮ ᱜᱚᱴᱟ ᱳᱭᱮᱥᱴ ᱵᱮᱝᱜᱚᱞ ᱨᱮᱦᱚᱸ ᱱᱚᱣᱟ ᱥᱟᱱᱛᱟᱲᱤ ᱠᱟᱥᱴᱚᱢᱟᱨᱤ ᱞᱚ ᱯᱟᱥᱱᱟᱣ ᱟᱠᱟᱱᱟ, ᱚᱱᱟ ᱥᱟᱞᱟ ᱜᱚᱴᱟ ᱦᱩᱭ ᱟᱠᱟᱱᱟ ᱢᱤᱫ ᱫᱷᱟᱣ᱾ ᱟᱨ ᱚᱱᱟ ᱯᱚᱱᱚᱛ ᱨᱮᱱ ᱜᱮ ᱫᱤᱥᱚᱢ, ᱟᱵᱚ ᱯᱚᱱᱚᱛ ᱨᱮᱱ ᱜᱮ ᱟᱵᱚᱨᱤᱱ ᱡᱟᱦᱟᱸᱭ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱢᱟᱱᱚᱛᱟᱱ ᱨᱚᱵᱤᱱ ᱴᱩᱰᱩ ᱦᱚᱸ ᱛᱮᱦᱮᱧ ᱱᱚᱣᱟ ᱟᱠᱷᱲᱟ ᱨᱮ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱢᱟ ᱮᱱᱠᱷᱟᱱ ᱟᱵᱚᱭᱤᱡ ᱟᱨᱦᱚᱸ ᱥᱚᱦᱚᱨ ᱥᱮᱴᱮᱨ ᱟᱠᱟᱱᱟ ᱟᱵᱚᱨᱮᱱ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱩᱲᱤᱥᱥᱟ ᱯᱚᱱᱚᱛ ᱯᱟᱨᱜᱟᱱᱟ ᱵᱟᱵᱟ ᱢᱟᱱᱚᱛᱟᱱ ᱱᱟᱨᱟᱭᱚᱱ ᱢᱩᱨᱢᱩ, ᱩᱱᱤ ᱦᱚᱸ ᱛᱮᱦᱮᱧ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱟᱨᱦᱚᱸ ᱛᱮᱦᱮᱧ ᱥᱟᱱᱛᱟᱲᱤ ᱠᱟᱥᱴᱚᱢᱟᱨᱤ ᱞᱚ ᱯᱷᱟᱭᱱᱟᱞ ᱞᱟᱹᱜᱤᱫ ᱛᱮ, ᱛᱮᱦᱮᱧ ᱥᱟᱞᱟ ᱜᱚᱴᱟ ᱞᱟᱹᱜᱤᱫ ᱛᱮ ᱛᱮᱦᱮᱧ ᱟᱨᱦᱚᱸ ᱱᱮᱦᱚᱨᱟᱭ ᱠᱟᱱᱟ ᱯᱚᱪᱷᱤᱢ ᱵᱚᱝᱜᱚ ᱯᱚᱱᱚᱛ ᱡᱚᱜᱚ ᱯᱟᱨᱜᱟᱱᱟ ᱵᱟᱵᱟ ᱢᱟᱱᱚᱛᱟᱱ ᱨᱟᱡᱮᱱᱫᱨᱚᱱᱟᱛᱷ ᱢᱩᱨᱢᱩ ᱦᱚᱸ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱱᱮᱦᱚᱨᱟᱭ ᱠᱟᱱᱟ᱾ ᱟᱪᱪᱷᱟ, ᱩᱲᱤᱥᱥᱟ ᱯᱚᱱᱚᱛ ᱡᱟᱭᱜᱚ ᱯᱟᱨᱜᱟᱱᱟ ᱵᱟᱵᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱜᱮ ᱥᱩᱱᱟᱹᱨᱟᱢ ᱦᱮᱢᱵᱨᱚᱢ ᱱᱚᱰᱮ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱟᱨᱦᱚᱸ ᱩᱲᱤᱥᱥᱟ ᱨᱮᱱ ᱜᱮ ᱟᱵᱚᱭᱤᱡ ᱡᱟᱦᱟᱸ ᱫᱚ ᱫᱟᱢᱟᱱ ᱯᱚᱱᱚᱛ ᱯᱟᱨᱟᱱᱤᱠ, ᱡᱟᱦᱟᱸ ᱫᱚ ᱡᱟᱫᱚᱵ ᱯᱨᱚᱥᱟᱫᱽ ᱴᱩᱰᱩ, ᱩᱱᱤ ᱦᱚᱸ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱦᱚᱦᱚᱭ ᱠᱟᱹᱱᱟᱹᱧ ᱛᱮᱦᱮᱧ ᱟᱵᱚᱭᱤᱡ ᱢᱟᱲᱟᱝ ᱛᱮ ᱵᱚᱸᱜᱟ ᱛᱟᱞᱟ ᱟᱠᱟᱱ ᱫᱤᱥᱚᱢ ᱯᱟᱨᱟᱱᱤᱠ ᱨᱟᱢᱪᱚᱸᱫᱽᱨᱚ ᱢᱩᱨᱢᱩ ᱵᱚᱠᱚᱛ ᱛᱮ ᱢᱟᱱᱚᱛᱟᱱ ᱞᱚᱠᱠᱷᱚᱱ ᱢᱩᱨᱢᱩ ᱵᱚᱱ ᱧᱟᱢ ᱟᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ᱾ ᱟᱹᱰᱤ ᱥᱟᱭ ᱥᱟᱭ ᱥᱟᱨᱦᱟᱣ᱾ ᱚᱱᱟᱛᱮ ᱛᱮᱦᱮᱧ ᱩᱱᱤ ᱟᱵᱚᱭᱤᱡ ᱜᱮ ᱛᱟᱦᱮᱸ ᱠᱟᱱᱟ ᱫᱤᱥᱚᱢ ᱯᱟᱨᱟᱱᱤᱠ ᱨᱟᱢᱪᱚᱸᱫᱽᱨᱚ ᱢᱩᱨᱢᱩ, ᱩᱱᱤ ᱵᱚᱠᱚᱛ ᱛᱮ ᱛᱮᱦᱮᱧ ᱱᱚᱰᱮ ᱦᱮᱡ ᱠᱟᱛᱮ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱚᱱᱟ ᱠᱷᱟᱹᱛᱤᱨ ᱛᱮ ᱟᱭᱳ ᱥᱮᱴᱮᱨ ᱟᱠᱟᱱᱟ ᱟᱭᱟᱜ ᱠᱩᱥᱤ ᱛᱮ᱾ ᱛᱮᱦᱮᱧ ᱩᱱᱤ ᱦᱚᱸ ᱢᱟᱱᱚᱛᱟᱱ ᱞᱚᱠᱠᱷᱚᱱ ᱢᱩᱨᱢᱩ ᱦᱚᱸ ᱱᱚᱰᱮ ᱢᱟᱹᱱ ᱢᱟᱹᱪᱤ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱟᱨᱦᱚᱸ ᱛᱮᱦᱮᱧ ᱱᱚᱰᱮ ᱵᱚᱱ ᱧᱟᱢ ᱟᱠᱟᱫᱮᱭᱟ, ᱟᱹᱰᱤ ᱚᱠᱛᱚ ᱥᱚᱢᱚᱭ ᱮᱢ ᱠᱟᱛᱮ ᱥᱮᱴᱮᱨ ᱟᱠᱟᱱ ᱛᱟᱵᱚᱱᱟᱭ, ᱡᱟᱦᱟᱸ ᱫᱚ All India Writers Association President ᱢᱟᱱᱚᱛᱟᱱ ᱢᱟᱱᱤᱠ ᱦᱟᱸᱥᱫᱟ, ᱱᱩᱭ ᱦᱚᱸ ᱱᱚᱰᱮ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱢᱟᱱᱤᱠ ᱦᱟᱸᱥᱫᱟ᱾ ᱟᱪᱪᱷᱟ, ᱢᱟᱨᱠᱮᱴ ᱥᱮᱫ ᱪᱟᱞᱟᱣ ᱠᱟᱱᱟᱭ, ᱛᱚᱵᱮ ᱥᱮᱴᱮᱨ ᱟᱠᱟᱱᱟᱭ, ᱟᱸᱡᱚᱢ ᱠᱟᱹᱫᱟᱹᱧ᱾ ᱟᱪᱪᱷᱟ, ᱱᱤᱛᱚᱜ ᱫᱚ ᱟᱵᱚ ᱱᱚᱣᱟ ᱮᱞᱟᱠᱟ ᱨᱮᱱ ᱜᱮ ᱥᱩᱨ ᱥᱟᱺᱜᱤᱧ ᱨᱤᱱᱤᱡ ᱜᱷᱟᱴ ᱯᱟᱨᱜᱟᱱᱟ ᱴᱷᱟᱠᱩᱨᱵᱟᱲᱤ ᱥᱟᱢᱥᱩᱱᱫᱚᱨᱯᱩᱨ ᱟᱛᱳ ᱨᱤᱱᱤᱡ ᱢᱟᱱᱚᱛᱟᱱ ᱥᱚᱝᱠᱚᱨ ᱢᱩᱨᱢᱩ, ᱩᱱᱤ ᱦᱚᱸ ᱱᱚᱣᱟ ᱢᱟᱹᱱ ᱢᱟᱹᱪᱤ ᱨᱮ ᱫᱩᱲᱩᱵ ᱞᱟᱹᱜᱤᱫ ᱤᱧ ᱱᱮᱦᱚᱨᱟᱭ ᱠᱟᱱᱟ᱾ ᱥᱚᱝᱠᱚᱨ ᱢᱩᱨᱢᱩ᱾ ᱡᱚᱦᱟᱨ ᱜᱮ᱾ ᱢᱟ ᱮᱱᱠᱷᱟᱱ ᱩᱲᱤᱥᱥᱟ ᱨᱮ ᱯᱨᱚᱛᱷᱚᱢ ᱥᱟᱞᱟ ᱜᱚᱴᱟ ᱟᱠᱟᱱᱟ, ᱯᱚᱪᱷᱤᱢ ᱵᱟᱝᱞᱟ ᱨᱮ ᱫᱤᱛᱤᱭᱚ ᱵᱟᱨ ᱥᱟᱞᱟ ᱜᱚᱴᱟ ᱟᱠᱟᱱᱟ᱾ ᱛᱮᱦᱮᱧ ᱫᱚ ᱟᱵᱚᱣᱟᱜ ᱱᱚᱣᱟ ᱡᱷᱟᱲᱠᱷᱚᱸᱰ ᱨᱮ ᱥᱟᱞᱟ ᱜᱚᱴᱟ ᱞᱟᱹᱜᱤᱫ ᱛᱮᱜᱮ ᱵᱟ ᱯᱷᱟᱭᱱᱟᱞ ᱞᱟᱹᱜᱤᱫ ᱛᱮᱜᱮ ᱛᱮᱦᱮᱧ ᱵᱚᱱ ᱥᱮᱴᱮᱨ ᱟᱠᱟᱱᱟ ᱯᱨᱚᱛᱮᱠᱴᱟ ᱯᱚᱱᱚᱛ ᱠᱷᱚᱱ᱾ ᱟᱨ ᱚᱱᱟ ᱵᱤᱥᱚᱭ ᱛᱮᱜᱮ ᱛᱮᱦᱮᱧ ᱟᱵᱚᱭᱤᱡ ᱫᱤᱥᱚᱢ ᱜᱚᱰᱮᱛ ᱪᱮᱫ ᱮ ᱦᱚᱦᱚ ᱟᱠᱟᱫ ᱵᱚᱱᱟ, ᱪᱮᱫ ᱞᱟᱹᱜᱤᱫ ᱦᱚᱦᱚ ᱟᱠᱟᱫ ᱵᱚᱱᱟ, ᱩᱱᱤ ᱜᱮ ᱯᱩᱥᱴᱟᱹᱣ ᱥᱟᱺᱦᱤᱡ ᱞᱟᱹᱭ ᱞᱟᱹᱜᱤᱫ ᱛᱮ ᱢᱤᱫ ᱵᱟᱨ ᱠᱟᱛᱷᱟ ᱞᱟᱹᱭ ᱞᱟᱹᱜᱤᱫ ᱛᱮ ᱤᱧ ᱱᱮᱦᱚᱨᱟᱭ ᱠᱟᱱᱟ ᱫᱤᱥᱚᱢ ᱜᱚᱰᱮᱛ ᱢᱟᱱᱚᱛᱟᱱ ᱛᱚᱦᱥᱤᱞᱫᱟᱨ ᱦᱟᱸᱥᱫᱟ᱾ ᱟᱸᱡᱚᱢ ᱧᱟᱢ ᱫᱟᱯᱮ ᱛᱚ? ᱠᱟᱹᱴᱤᱡ ᱛᱟᱭᱚᱢ ᱥᱮᱫ ᱠᱚ? ᱟᱪᱪᱷᱟ, ᱴᱷᱤᱠ ᱜᱮᱭᱟ᱾ ᱤᱧᱟᱹᱜ ᱫᱚᱯᱮ ᱟᱸᱡᱚᱢ ᱧᱟᱢᱟ? ᱟᱫᱚ ᱛᱤᱨᱞᱟᱹ ᱛᱚᱨᱚᱯ ᱡᱚᱦᱟᱨ, ᱡᱟᱦᱮᱨ ᱟᱭᱳ, ᱢᱚᱬᱮ ᱛᱩᱨᱩᱭ ᱠᱚ ᱞᱤᱴᱟᱹ, ᱟᱨ ᱡᱟᱦᱟᱸ ᱜᱮ ᱟᱵᱚᱨᱮᱱ ᱵᱚᱸᱜᱟ ᱵᱩᱨᱩ, ᱡᱚᱛᱚ ᱠᱚᱴᱷᱮᱱ ᱤᱧᱟᱹᱜ ᱮᱛᱚᱦᱚᱵ ᱫᱚ ᱱᱚᱣᱟ ᱵᱷᱚᱵᱚᱱ ᱨᱮ ᱜᱚᱰ ᱡᱚᱦᱟᱨ᱾ ᱱᱚᱰᱮ ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱵᱚ ᱫᱤᱥᱚᱢ ᱯᱟᱨᱜᱟᱱᱟ ᱵᱟᱵᱟ ᱴᱷᱮᱱ ᱤᱧᱟᱹᱜ ᱜᱚᱰ ᱡᱚᱦᱟᱨ, ᱯᱚᱭᱨᱟᱱᱤ ᱵᱟᱵᱟ ᱴᱷᱮᱱ ᱡᱚᱦᱟᱨ, ᱟᱨ ᱟᱵᱚ ᱫᱚ ᱯᱚᱱᱚᱛ ᱯᱟᱨᱜᱟᱱᱟ ᱵᱟᱵᱟ ᱠᱚ, ᱢᱩᱞᱩᱠ ᱯᱟᱨᱜᱟᱱᱟ ᱵᱟᱵᱟ ᱠᱚ, ᱡᱮᱞᱟ ᱯᱟᱨᱜᱟᱱᱟ ᱵᱟᱵᱟ ᱠᱚ, ᱯᱟᱨᱟᱱᱤᱠ ᱵᱟᱵᱟ ᱠᱚ, ᱜᱚᱰᱮᱛ ᱵᱟᱵᱟ ᱠᱚ, ᱟᱨ ᱡᱟᱦᱟᱸ ᱜᱮ ᱟᱵᱚ ᱚᱱᱚᱞᱤᱭᱟᱹ ᱯᱟᱦᱴᱟ ᱠᱷᱚᱱ ᱦᱚᱸ ᱟᱵᱚ ᱚᱱᱚᱞᱤᱭᱟᱹ ᱠᱚ, ᱟᱥᱮᱠᱟ ᱨᱮᱱ ᱦᱚᱸ ᱥᱮᱴᱮᱨ ᱟᱠᱟᱱᱟ ᱠᱚ ᱛᱤᱱᱟᱹᱜ ᱜᱟᱱ, ᱡᱚᱛᱚ ᱠᱚᱜᱮ ᱢᱟᱨᱟᱝ ᱠᱚᱴᱷᱮᱱ ᱫᱚ ᱤᱧᱟᱹᱜ ᱜᱚᱰ ᱡᱚᱦᱟᱨ ᱟᱨ ᱦᱩᱰᱤᱧ ᱠᱚᱫᱚ ᱛᱷᱩᱢ ᱪᱟᱞ ᱠᱟᱛᱮ, ᱛᱮᱦᱮᱧ ᱡᱟᱦᱟᱸ ᱪᱮᱫ ᱞᱟᱹᱜᱤᱫ ᱤᱧ ᱦᱚᱦᱚ ᱟᱠᱟᱫᱼᱟ, ᱚᱱᱟ ᱠᱟᱛᱷᱟ ᱜᱮ ᱱᱟᱥᱮᱧ ᱞᱟᱹᱭ ᱧᱚᱜᱟ᱾ ᱞᱟᱹᱭ ᱢᱮᱱ ᱞᱮᱠᱷᱟᱱ ᱱᱚᱣᱟ ᱢᱟ ᱱᱟᱣᱟ ᱠᱟᱛᱷᱟ ᱢᱟ ᱵᱟᱝ ᱠᱟᱱᱟ, ᱯᱟᱞᱮᱱ ᱡᱚᱛᱚ ᱵᱚᱱ ᱵᱟᱲᱟᱭ ᱟᱠᱟᱫᱼᱟ᱾ ᱡᱟᱦᱟᱸ ᱠᱟᱹᱢᱤ ᱦᱚᱨᱟ ᱟᱵᱚ 2015 ᱠᱷᱚᱱ ᱵᱚᱱ ᱮᱦᱚᱵ ᱞᱮᱜᱼᱟ, 16 ᱛᱮᱵᱚᱱ ᱪᱷᱟᱯᱟ ᱞᱮᱜᱼᱟ, ᱡᱟᱦᱟᱸ ᱪᱮ ᱟᱵᱚᱣᱟᱜ ᱥᱮᱫᱟᱭ ᱥᱟᱶᱛᱟ ᱟᱹᱨᱤᱪᱟᱹᱞᱤ, ᱚᱱᱟ ᱱᱚᱜᱼᱚᱭ ᱱᱟᱦᱟᱜ ᱱᱤᱛ ᱫᱚ ᱢᱮᱱ ᱞᱮᱠᱷᱟᱱ 7 ᱥᱮᱨᱢᱟ ᱱᱟᱦᱟᱜ ᱯᱟᱨᱚᱢ ᱜᱚᱫᱚᱜ ᱠᱟᱱᱟ᱾ ᱤᱠᱷᱟᱹᱱ ᱛᱟᱞᱟᱨᱮ ᱠᱳᱨᱳᱱᱟ ᱟᱡᱟᱨ ᱠᱚ ᱦᱩᱭᱮᱱᱟ, ᱵᱚᱱ ᱵᱟᱲᱟᱭ ᱟᱠᱟᱫᱼᱟ᱾ ᱚᱱᱟᱛᱮ ᱚᱱᱟ ᱦᱚᱸ ᱯᱟᱞᱮᱱ ᱟᱵᱚ ᱱᱚᱣᱟ ᱠᱟᱹᱢᱤ ᱥᱟᱹᱛ ᱨᱮ ᱮᱴᱠᱮᱴᱚᱬᱮ ᱦᱩᱭ ᱟᱠᱟᱱᱟ᱾ ᱟᱨᱦᱚᱸ ᱟᱭᱢᱟ ᱚᱱᱠᱟ ᱮᱴᱠᱮᱴᱚᱬᱮ ᱦᱚᱸ ᱛᱟᱦᱮᱸ ᱠᱚᱜᱼᱟ᱾ ᱛᱚ ᱚᱱᱛᱮ ᱫᱚ ᱡᱟᱦᱟᱸ ᱟᱠᱟᱱ ᱜᱮ, ᱟᱫᱚ ᱱᱤᱛ ᱛᱟᱞᱟᱨᱮ ᱚᱱᱟᱜᱮ ᱡᱟᱦᱟᱸ ᱢᱟᱲᱟᱝ ᱫᱩᱯᱲᱩᱵ ᱵᱚᱱ ᱛᱟᱦᱮᱸ ᱞᱮᱱᱟ, ᱱᱮᱥᱱᱟᱞ ᱫᱩᱯᱲᱩᱵ ᱨᱮ ᱱᱚᱣᱟ ᱜᱮ ᱜᱟᱞᱢᱟᱨᱟᱣ ᱜᱚᱴᱟᱭᱮᱱᱟ᱾ ᱟᱵᱚ ᱡᱩᱫᱤ ᱱᱚᱣᱟ ᱡᱚᱥ ᱢᱤᱫᱴᱮᱱ ᱵᱟᱵᱚᱱ ᱫᱚᱦᱚᱭᱟ ᱛᱤᱥ ᱱᱚᱣᱟ ᱥᱟᱹᱛ ᱞᱟᱹᱜᱤᱫ ᱛᱮ, ᱮᱱᱠᱷᱟᱱ ᱫᱚ ᱟᱨᱦᱚᱸ ᱛᱤᱱᱟᱹᱜ ᱥᱮᱨᱢᱟ ᱪᱚᱝ ᱞᱟᱜᱟᱜᱼᱟ᱾ ᱟᱫᱚ ᱱᱚᱣᱟ ᱡᱟᱦᱟᱸ ᱛᱤᱱᱨᱮ ᱛᱷᱤᱨ ᱛᱷᱟᱨ ᱧᱚᱜ ᱞᱮᱱᱟ ᱵᱚᱱ, ᱟᱨᱦᱚᱸ ᱟᱵᱚ ᱫᱤᱥᱚᱢ ᱨᱮ ᱡᱚᱠᱷᱚᱱ ᱟᱵᱚ ᱢᱚᱦᱟᱢᱚᱦᱤᱢ ᱨᱟᱥᱴᱨᱚᱯᱚᱛᱤ ᱟᱵᱚᱨᱮᱱ ᱦᱚᱲ ᱥᱤᱴ ᱮ ᱧᱟᱢ ᱠᱮᱫ ᱠᱷᱟᱱ, ᱟᱨᱦᱚᱸ ᱩᱭᱦᱟᱹᱨ ᱧᱚᱜ ᱮᱱᱟ, ᱟᱵᱚᱨᱮᱱ ᱦᱚᱲ ᱛᱟᱦᱮᱱ ᱨᱮ ᱱᱚᱣᱟ ᱟᱜᱟᱢ ᱜᱟᱲᱟ ᱠᱚ ᱞᱟᱹᱜᱤᱫ ᱪᱮᱫ ᱞᱮᱠᱟᱛᱮ ᱚᱞ ᱛᱚᱞ ᱡᱟᱦᱟᱸ ᱟᱹᱨᱤᱪᱟᱹᱞᱤ, ᱱᱚᱣᱟ ᱥᱟᱹᱛ ᱞᱟᱹᱜᱤᱫ ᱱᱚᱣᱟ ᱠᱟᱛᱷᱟ ᱢᱤᱫ ᱞᱮᱠᱟ ᱜᱚᱴᱟᱭᱟ᱾ ᱱᱚᱣᱟ ᱦᱚᱸᱵᱚᱱ ᱵᱟᱲᱟᱭ ᱟᱠᱟᱫᱼᱟ, ᱱᱚᱣᱟ ᱞᱟᱦᱟᱨᱮ ᱟᱵᱚ 27-28 ᱡᱷᱟᱲᱜᱨᱟᱢ ᱡᱮᱞᱟ ᱨᱮᱱᱟᱜ ᱠᱟᱹᱥᱤᱭᱟᱹᱯᱟᱴ ᱦᱟᱭ ᱥᱠᱩᱞ ᱨᱮ ᱫᱚᱦᱚ ᱞᱮᱱᱟ᱾ ᱚᱱᱟ ᱦᱚᱸ ᱟᱵᱚ ᱮᱴᱠᱮᱴᱚᱬᱮ ᱠᱷᱟᱹᱛᱤᱨ ᱵᱟᱝ ᱦᱩᱭ ᱫᱟᱲᱮᱭᱟᱫᱟ᱾ ᱟᱫᱚ ᱚᱱᱟᱛᱮ ᱟᱨᱦᱚᱸ ᱢᱮᱱ ᱮᱱᱟ, ᱱᱚᱣᱟ ᱚᱠᱛᱚ ᱡᱚᱛᱚ ᱪᱟᱞᱟᱣ ᱤᱫᱤᱜ ᱠᱟᱱᱟ, ᱟᱵᱚ ᱡᱩᱫᱤ ᱥᱟᱹᱛ ᱞᱟᱹᱜᱤᱫ ᱵᱚᱱ ᱢᱮᱱᱮᱜᱼᱟ, ᱮᱱᱠᱷᱟᱱ ᱚᱱᱟᱛᱮ ᱱᱚᱣᱟ ᱦᱚᱸ ᱦᱚᱨᱚᱵᱚᱨᱚ ᱜᱮ ᱯᱷᱳᱱ ᱯᱷᱟᱱ ᱛᱮᱜᱮ ᱱᱚᱣᱟ ᱰᱮᱴ ᱴᱷᱟᱹᱣᱠᱟᱹᱭᱮᱱᱟ ᱛᱮᱦᱮᱧᱟᱜ ᱫᱚ᱾ ᱪᱮᱫᱟᱜ ᱥᱮ ᱱᱚᱣᱟ ᱡᱟᱦᱟᱸ ᱟᱹᱨᱤᱪᱟᱹᱞᱤ ᱠᱟᱛᱷᱟ, ᱱᱚᱣᱟ ᱢᱟ ᱰᱨᱟᱯᱷᱴ ᱵᱮᱱᱟᱣ ᱟᱠᱟᱱᱟ, ᱯᱟᱞᱮᱱ ᱡᱚᱛᱚ ᱯᱚᱱᱚᱛ ᱨᱮᱜᱮ ᱯᱟᱥᱱᱟᱣ ᱟᱠᱟᱱᱟ ᱟᱨ ᱪᱟᱨᱪᱟ ᱦᱚᱸ ᱪᱟᱹᱞᱩ ᱟᱠᱟᱱᱟ ᱟᱨ ᱪᱟᱹᱞᱩ ᱠᱚᱜ ᱢᱟ᱾ ᱟᱫᱚ ᱱᱚᱣᱟ ᱩᱭᱦᱟᱹᱨ ᱮᱱᱟ, ᱡᱟᱦᱟᱸ ᱱᱚᱣᱟ ᱟᱹᱨᱤᱪᱟᱹᱞᱤ ᱯᱚᱛᱚᱵ ᱨᱮ ᱵᱚᱱ ᱚᱞ ᱟᱠᱟᱫᱼᱟ, ᱚᱠᱟ ᱠᱚᱨᱮ ᱡᱩᱫᱤ ᱵᱟᱭ ᱥᱮᱞᱮᱫ ᱥᱮᱴᱮᱨ ᱟᱠᱟᱱ ᱠᱷᱟᱱ, ᱚᱱᱟ ᱠᱚ ᱵᱚᱱ ᱥᱮᱞᱮᱫᱟ᱾ ᱟᱨ ᱚᱠᱟ ᱠᱚ ᱡᱩᱫᱤ ᱮᱴᱟᱜ ᱥᱟᱶᱛᱟ ᱠᱚᱨᱮᱱᱟᱜ ᱠᱚᱛᱮ ᱩᱛᱤ ᱥᱩᱛᱤ ᱵᱟᱹᱲᱤᱡ ᱩᱛᱟᱹᱨ ᱜᱮ ᱥᱮᱞᱮᱫᱮᱫ ᱠᱷᱟᱱ, ᱪᱮᱫ ᱞᱟᱹᱜᱤᱫ ᱚᱱᱟ ᱵᱟᱹᱲᱤᱡᱼᱟ, ᱚᱱᱟ ᱠᱚ ᱯᱩᱥᱴᱟᱹᱣ ᱥᱟᱺᱦᱤᱡ ᱞᱟᱹᱭ ᱥᱚᱫᱚᱨ ᱠᱷᱟᱱ ᱫᱚ ᱚᱱᱟ ᱠᱚᱫᱚ ᱵᱚᱱ ᱥᱟᱦᱟᱭᱟ᱾ ᱮᱱᱦᱚᱸ ᱛᱮᱦᱮᱧᱟᱜ ᱫᱩᱲᱩᱵ ᱨᱮ ᱡᱮ ᱱᱚᱰᱮ ᱜᱮ ᱱᱚᱣᱟ ᱵᱚᱱ ᱯᱷᱟᱭᱱᱟᱞ ᱠᱮᱜᱼᱟ, ᱛᱮᱦᱮᱧ ᱡᱟᱦᱟᱸ ᱵᱚᱱ ᱚᱞ ᱠᱮᱜᱼᱟ, ᱛᱮᱦᱮᱧ ᱛᱮᱜᱮ ᱡᱟᱦᱟᱸ ᱥᱟᱹᱛ ᱮᱱᱟ, ᱤᱱᱟᱹᱜᱮ ᱯᱷᱟᱭᱱᱟᱞ ᱮᱱᱟ, ᱚᱱᱠᱟ ᱠᱤᱪᱷᱩ ᱫᱚ ᱵᱟᱝ᱾ ᱛᱚᱵᱮ ᱛᱮᱦᱮᱧ ᱫᱚ ᱢᱤᱫᱴᱮᱱ ᱡᱚᱥ ᱫᱚᱵᱚᱱ ᱫᱚᱦᱚᱭᱟ᱾ ᱡᱚᱥ ᱫᱚ ᱱᱚᱣᱟ ᱵᱚᱱ ᱫᱚᱦᱚᱭᱟ, ᱡᱟᱦᱟᱸ ᱟᱯᱟᱱ ᱟᱹᱯᱤᱱ ᱯᱚᱱᱚᱛ ᱨᱮ ᱡᱟᱦᱟᱸ ᱵᱚᱱ ᱚᱞ ᱥᱮᱞᱮᱫ ᱟᱠᱟᱫᱼᱟ ᱟᱨ ᱚᱠᱟ ᱠᱚᱵᱚᱱ ᱮᱨᱮᱲ ᱟᱠᱟᱫᱼᱟ, ᱟᱨᱦᱚᱸ ᱱᱚᱝᱠᱟ ᱩᱭᱦᱟᱹᱨ ᱡᱩᱞᱟᱹᱣ ᱠᱟᱱᱟ, ᱚᱠᱟ ᱠᱚ ᱥᱮᱞᱮᱫ ᱫᱟᱲᱮᱭᱟᱜᱼᱟ, ᱚᱱᱟ ᱞᱟᱹᱜᱤᱫ ᱱᱟᱥᱮ ᱛᱟᱠ ᱵᱚᱱ ᱫᱚᱦᱚᱭᱟ᱾ ᱢᱮᱱᱫᱚ ᱢᱤᱫᱴᱮᱱ ᱴᱟᱨᱜᱮᱴ ᱰᱮᱴ ᱵᱚᱱ ᱫᱚᱦᱚᱭᱟ᱾ ᱫᱷᱚᱨᱚ ᱚᱜᱚᱥᱴ ᱠᱚᱛᱮ ᱟᱵᱚᱣᱟᱜ ᱣᱮᱵᱥᱟᱭᱤᱴ ᱢᱮᱱᱟᱜᱼᱟ, ᱟᱨ ᱟᱵᱚ ᱫᱤᱥᱚᱢ ᱫᱷᱟᱨ ᱨᱮᱱ ᱟᱵᱚ ᱫᱤᱥᱚᱢ ᱯᱟᱨᱜᱟᱱᱟ ᱵᱟᱵᱟ, ᱪᱤ ᱯᱟᱨᱟᱱᱤᱠ ᱵᱟᱵᱟ, ᱪᱤ ᱫᱤᱥᱚᱢ ᱜᱚᱰᱮᱛ, ᱪᱤ ᱡᱚᱜᱽ ᱯᱟᱨᱜᱟᱱᱟ ᱵᱟᱵᱟ ᱴᱷᱮᱱ ᱟᱵᱚ ᱣᱟᱴᱥᱮᱯ ᱛᱮᱵᱚᱱ ᱵᱷᱮᱡᱟ ᱫᱟᱲᱮᱭᱟᱜᱼᱟ᱾ ᱟᱨ ᱵᱟᱝᱢᱟ ᱯᱚᱱᱚᱛ ᱯᱟᱨᱜᱟᱱᱟ ᱵᱟᱵᱟ, ᱡᱚᱜᱽ ᱯᱟᱨᱜᱟᱱᱟ ᱵᱟᱵᱟ, ᱪᱤ ᱯᱟᱨᱟᱱᱤᱠ ᱵᱟᱵᱟ, ᱪᱤ ᱜᱚᱰᱮᱛ ᱴᱷᱮᱱ ᱣᱟᱴᱥᱮᱯ ᱛᱮᱵᱚᱱ ᱵᱷᱮᱡᱟ ᱫᱟᱲᱮᱭᱟᱜᱼᱟ᱾ ᱟᱨ ᱟᱵᱚ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ BJMPF website ᱢᱮᱱᱟᱜᱼᱟ, ᱚᱱᱟ ᱣᱮᱵᱥᱟᱭᱤᱴ ᱨᱮᱦᱚᱸ ᱵᱚᱱ ᱵᱷᱮᱡᱟ ᱫᱟᱲᱮᱭᱟᱜᱼᱟ᱾ ᱱᱚᱜᱼᱚ ᱱᱚᱣᱟ ᱢᱤᱫᱴᱟᱝ ᱵᱚᱱ ᱴᱷᱟᱹᱣᱠᱟᱹᱭᱟ᱾ ᱟᱨ ᱱᱚᱣᱟ ᱢᱤᱫᱴᱟᱝ ᱞᱟᱥᱴ ᱰᱮᱴ ᱫᱚᱦᱚᱭᱟᱵᱚᱱ᱾ ᱱᱚᱣᱟ ᱞᱟᱥᱴ ᱰᱮᱴ ᱛᱮ ᱡᱟᱦᱟᱸ ᱜᱮ ᱟᱵᱚ ᱥᱤᱧᱚᱛ ᱫᱤᱥᱚᱢ ᱨᱮᱱᱟᱜ ᱡᱟᱦᱟᱸ ᱛᱤᱱᱟᱹᱜ ᱯᱚᱱᱚᱛ ᱠᱷᱚᱱ ᱡᱟᱦᱟᱸ ᱟᱹᱛᱩ ᱴᱚᱴᱷᱟ ᱠᱷᱚᱱ ᱡᱟᱦᱟᱸ ᱛᱤᱱᱟᱹᱜ ᱜᱮ ᱦᱤᱡᱩᱜᱼᱟ, ᱚᱱᱟ ᱛᱟᱭᱚᱢ ᱱᱚᱣᱟ ᱥᱠᱨᱤᱱᱤᱝ ᱰᱮᱴ ᱡᱚᱛᱚ ᱯᱚᱱᱚᱛ ᱨᱮ ᱚᱱᱟ ᱥᱠᱨᱤᱱᱤᱝ ᱵᱟᱠᱷᱨᱟ ᱛᱮ ᱱᱚᱣᱟ ᱪᱮᱛᱟᱱ ᱨᱮ ᱟᱨᱦᱚᱸ ᱯᱷᱟᱭᱱᱟᱞ ᱞᱟᱹᱜᱤᱫ ᱛᱮ ᱢᱤᱫᱴᱟᱝ ᱫᱩᱲᱩᱵ, ᱚᱱᱟ ᱰᱮᱴ ᱵᱚᱱ ᱴᱷᱟᱹᱣᱠᱟᱹᱭᱟ᱾ ᱟᱨ ᱪᱷᱟᱯᱟ ᱞᱟᱹᱜᱤᱫ ᱰᱮᱴ ᱵᱚᱱ ᱴᱷᱟᱹᱣᱠᱟᱹᱭᱟ᱾ ᱟᱨ ᱢᱤᱫ ᱫᱚ ᱦᱩᱭᱩᱜ ᱠᱟᱱᱟ, ᱡᱟᱦᱟᱸ ᱱᱚᱣᱟ ᱵᱚᱱ ᱪᱷᱟᱯᱟ ᱟᱠᱟᱜᱼᱟ, ᱱᱚᱣᱟ ᱯᱚᱛᱚᱵ ᱠᱚᱢᱯᱤᱭᱩᱴᱟᱨ ᱨᱮ ᱢᱮᱱᱟᱜᱼᱟ, ᱟᱨ ᱡᱟᱦᱟᱸ ᱠᱚ ᱥᱮᱞᱮᱫᱚᱜᱼᱟ ᱚᱸᱰᱮ ᱵᱚᱱ ᱥᱟᱢᱵᱟᱣ ᱞᱮᱠᱷᱟᱱ ᱟᱞᱜᱟᱜᱼᱟ᱾ ᱟᱨ ᱟᱵᱚ ᱯᱨᱮᱥ, ᱡᱟᱦᱟᱸ ᱠᱚ ᱪᱷᱟᱯᱟ ᱞᱟᱹᱜᱤᱫ ᱦᱚᱸ ᱟᱵᱚ ᱯᱨᱮᱥ ᱨᱮᱱ ᱟᱵᱚ ᱜᱚᱢᱠᱮ ᱚᱸᱰᱮ ᱯᱨᱮᱥ ᱵᱟᱞᱟ ᱦᱚᱸ ᱛᱮᱦᱮᱧ ᱱᱚᱰᱮ ᱥᱮᱴᱮᱨ ᱢᱮᱱᱟᱜ ᱠᱤᱱᱟ᱾ ᱟᱨ ᱡᱟᱦᱟᱱᱟᱜ ᱤᱝᱞᱤᱥ ᱛᱮ ᱪᱷᱟᱯᱟ ᱞᱮᱱᱟ, ᱚᱱᱟ ᱯᱟᱞᱮᱱ ᱡᱷᱟᱲᱜᱨᱟᱢ ᱨᱮ ᱪᱷᱟᱯᱟ ᱞᱮᱱᱟ᱾ ᱟᱫᱚ ᱱᱚᱣᱟ ᱩᱭᱦᱟᱹᱨ ᱢᱮᱱᱟᱜᱼᱟ, ᱟᱵᱚ ᱡᱩᱫᱤ ᱚᱜᱚᱥᱴ ᱠᱚᱛᱮ ᱵᱚᱱ ᱫᱚᱦᱚᱭᱟ, ᱮᱱᱠᱷᱟᱱ ᱥᱮᱯᱴᱮᱢᱵᱚᱨ ᱠᱚᱛᱮ ᱱᱚᱣᱟ ᱟᱹᱨᱤᱪᱟᱹᱞᱤ ᱯᱚᱛᱚᱵ ᱵᱚᱱ ᱪᱷᱟᱯᱟ ᱥᱟᱹᱛ ᱫᱟᱲᱮᱭᱟᱜᱼᱟ᱾ ᱟᱫᱚ ᱴᱮᱱᱴᱟᱴᱤᱵᱷᱞᱤ ᱮᱸᱰᱮᱠᱷᱚᱱ ᱢᱩᱪᱟᱹᱫ ᱨᱮ ᱩᱰᱷᱟᱹᱣ ᱞᱟᱹᱜᱤᱫ ᱟᱵᱚ ᱚᱠᱴᱳᱵᱚᱨ ᱢᱩᱪᱟᱹᱫ ᱛᱮ ᱩᱰᱷᱟᱹᱣ ᱞᱟᱹᱜᱤᱫ ᱰᱮᱴ ᱵᱚᱱ ᱴᱷᱟᱹᱣᱠᱟᱹᱭᱟ᱾ ᱚᱜᱚᱥᱴ ᱛᱮ ᱡᱩᱫᱤ ᱟᱵᱚ ᱱᱚᱣᱟ ᱦᱤᱡᱩᱜᱼᱟ ᱜᱚᱴᱟ ᱯᱚᱱᱚᱛ ᱠᱷᱚᱱ, ᱟᱨ ᱮᱸᱰᱮ ᱠᱷᱚᱱ ᱥᱠᱨᱤᱱᱤᱝ ᱵᱚᱱ ᱫᱩᱲᱩᱵᱼᱟ, ᱟᱨ ᱩᱰᱷᱟᱹᱣ ᱞᱟᱹᱜᱤᱫ ᱵᱚᱱ ᱴᱷᱟᱹᱣᱠᱟᱹᱭᱟ, ᱮᱱᱠᱷᱟᱱ ᱫᱚ ᱢᱤᱫᱴᱟᱝ ᱠᱟᱹᱢᱤ ᱵᱚᱱ ᱥᱟᱹᱛ ᱫᱟᱲᱮᱭᱟᱜᱼᱟ᱾ ᱟᱨ ᱚᱱᱠᱟ ᱮᱴᱠᱮᱴᱚᱬᱮ ᱫᱚ ᱛᱟᱦᱮᱱ ᱜᱮᱭᱟ᱾ ᱮᱦᱚᱵ ᱨᱮ ᱢᱮᱱ ᱟᱠᱟᱱᱟ, ᱱᱚᱣᱟ ᱪᱮᱫ ᱞᱟᱹᱜᱤᱫ ᱵᱚᱱ ᱵᱮᱨᱮᱫ, ᱱᱚᱣᱟ ᱪᱮᱫ ᱞᱟᱹᱜᱤᱫ ᱵᱚᱱ ᱵᱮᱱᱟᱣ ᱠᱮᱜᱼᱟ? ᱚᱠᱚᱭ ᱠᱚ ᱡᱩᱫᱤ ᱩᱱᱨᱮ ᱵᱟᱵᱚᱱ ᱥᱮᱴᱮᱨ ᱟᱠᱟᱱ ᱠᱷᱟᱱ, ᱱᱚᱣᱟ ᱟᱹᱰᱤ ᱜᱟᱹᱦᱤᱨ ᱩᱭᱦᱟᱹᱨ ᱠᱟᱛᱮ ᱜᱮ ᱟᱜᱟᱢ ᱜᱟᱲᱟ ᱞᱟᱹᱜᱤᱫ ᱱᱚᱣᱟ ᱫᱚ ᱵᱮᱱᱟᱣ ᱟᱠᱟᱱᱟ᱾ ᱵᱟᱰᱟᱭ ᱟᱠᱟᱫ ᱵᱚᱱ, ᱱᱟᱥᱮᱱᱟᱜ ᱠᱷᱟᱴᱚ ᱛᱮ ᱤᱧ ᱯᱟᱹᱪᱷᱞᱟᱹ ᱥᱮᱫ ᱤᱧ ᱢᱮᱱ ᱨᱮᱱᱟᱜ ᱩᱫᱽᱫᱮᱥ ᱫᱚ, ᱟᱨ ᱤᱭᱩᱱᱤᱯᱷᱚᱨᱢ ᱥᱤᱵᱤᱞ ᱠᱳᱰ ᱚᱱᱟ ᱵᱮᱱᱟᱣ ᱨᱮᱱᱟᱜ ᱠᱟᱹᱢᱤ ᱦᱚᱨᱟ ᱪᱟᱹᱞᱩ ᱟᱠᱟᱱᱟ᱾ ᱟᱫᱚ ᱚᱱᱟᱛᱮ ᱵᱷᱟᱨᱚᱛ ᱨᱮ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱢᱮᱱᱟᱜ ᱵᱚᱱᱟ, ᱢᱟᱲᱟᱝ 573 ᱵᱚᱱ ᱛᱟᱦᱮᱸ ᱞᱮᱱᱟ ᱥᱚᱨᱠᱟᱨᱟᱜ ᱞᱮᱠᱷᱟ ᱦᱤᱥᱟᱹᱵ ᱛᱮ, 2001 ᱦᱤᱥᱟᱹᱵ ᱛᱮ᱾ ᱤᱠᱷᱟᱹᱱ ᱱᱤᱛᱚᱜ 2011 ᱦᱤᱥᱟᱹᱵ ᱛᱮᱫᱚ ᱟᱨᱦᱚᱸ 600 ᱥᱮ 700 ᱛᱤᱱᱟᱹᱜ ᱦᱩᱭ ᱟᱠᱟᱱᱟ, ᱮᱠᱡᱟᱠᱴ ᱚᱱᱟ ᱵᱟᱨᱭᱟ ᱯᱮᱭᱟ ᱨᱤᱯᱳᱨᱴ ᱦᱤᱡᱩᱜ ᱠᱟᱱᱟ᱾ ᱟᱹᱫᱤᱵᱟᱹᱥᱤ ᱟᱨᱦᱚᱸ ᱟᱹᱫᱤᱵᱟᱹᱥᱤ ᱞᱟᱹᱜᱤᱫ ᱥᱮᱞᱮᱫᱚᱜ ᱞᱟᱹᱜᱤᱫ ᱠᱚ ᱪᱷᱩᱴᱟᱹᱣ ᱟᱠᱟᱱᱟ᱾ ᱚᱱᱛᱮ ᱫᱚ ᱵᱟᱹᱧ ᱢᱮᱱᱟ, ᱡᱟᱦᱟᱸ ᱜᱮ ᱱᱚᱜᱼᱚᱭ ᱡᱟᱦᱟᱸ ᱛᱤᱱᱟᱹᱜ ᱟᱹᱫᱤᱵᱟᱹᱥᱤ ᱵᱷᱟᱨᱚᱛ ᱨᱮ ᱢᱮᱱᱟᱜ ᱠᱚᱣᱟ, ᱡᱚᱛᱚ ᱜᱮ ᱟᱵᱚᱨᱮᱱ ᱟᱹᱫᱤᱵᱟᱹᱥᱤ ᱠᱟᱱᱟ ᱠᱚ᱾ ᱛᱚ ᱮᱱᱦᱚᱸ ᱜᱮ ᱠᱚᱢ ᱥᱮ ᱠᱚᱢ ᱟᱵᱚ ᱯᱤᱞᱪᱩ ᱜᱟᱲᱟ ᱞᱟᱹᱜᱤᱫ, ᱟᱵᱚ ᱞᱟᱹᱜᱤᱫ ᱢᱤᱫᱴᱟᱝ ᱚᱞ ᱛᱚᱞ ᱱᱤᱛᱚᱜ ᱟᱵᱚ ᱮᱴᱟᱜ ᱠᱚᱫᱚ ᱚᱠᱚᱭ ᱚᱠᱟ ᱞᱮᱠᱟ ᱵᱟᱝ ᱫᱚ ᱟᱠᱚᱣᱟᱜ ᱡᱟᱦᱟᱸ ᱪᱮ ᱦᱟᱱᱠᱩ ᱟᱠᱚᱣᱟᱜ ᱢᱩᱠᱷᱭᱚ ᱥᱨᱳᱛ ᱛᱮᱠᱚ ᱜᱚᱭᱚᱱ ᱥᱟᱹᱛ ᱟᱠᱟᱱᱟ, ᱚᱱᱟ ᱫᱚ ᱟᱵᱚ ᱫᱚ ᱪᱮᱫ ᱦᱚᱸ ᱵᱟᱵᱚᱱ ᱢᱮᱱ ᱫᱟᱲᱮᱭᱟᱜᱼᱟ᱾ ᱠᱚᱢ ᱥᱮ ᱠᱚᱢ ᱟᱵᱚ ᱯᱤᱞᱪᱩ ᱜᱟᱲᱟ ᱟᱵᱚ ᱞᱮᱠᱟ ᱟᱜᱟᱢ ᱫᱤᱱ ᱡᱤᱣᱤᱫ ᱡᱤᱭᱟᱹᱲ ᱟᱵᱚᱣᱟᱜ ᱪᱮᱫ ᱞᱮᱠᱟ ᱵᱚᱱ ᱫᱚᱦᱚ ᱫᱟᱲᱮᱭᱟᱜᱼᱟ, ᱱᱚᱣᱟ ᱜᱮ ᱦᱟᱸᱜ ᱩᱭᱦᱟᱹᱨ ᱫᱚ ᱠᱷᱟᱴᱚ ᱛᱮᱫᱚ᱾ ᱱᱚᱣᱟ ᱩᱭᱦᱟᱹᱨ ᱠᱟᱛᱮ ᱜᱮ ᱱᱚᱣᱟ ᱫᱚ ᱦᱟᱸᱜ ᱵᱚᱱ ᱵᱮᱱᱟᱣᱮᱫᱼᱟ, ᱚᱱᱟ ᱫᱚ ᱡᱚᱛᱚ ᱵᱚᱱ ᱵᱟᱲᱟᱭᱟ᱾ ᱛᱚ ᱡᱚᱥ ᱡᱩᱫᱤ ᱟᱵᱚ ᱵᱟᱵᱚᱱ ᱫᱚᱦᱚᱭᱟ, ᱱᱚᱣᱟ ᱱᱩᱱᱟᱹᱜ ᱥᱮᱨᱢᱟ ᱯᱟᱨᱚᱢᱮᱱᱟ, ᱛᱮᱦᱮᱧ ᱫᱩᱠ ᱟᱵᱚ ᱫᱤᱥᱚᱢ ᱯᱟᱨᱟᱱᱤᱠ ᱵᱟᱵᱟ ᱵᱚᱭᱦᱟ ᱧᱮᱞ ᱛᱮᱧ ᱩᱭᱦᱟᱹᱨ ᱠᱮᱫᱟ, ᱱᱚᱝᱠᱟ ᱜᱮ ᱟᱵᱚᱨᱮᱱ ᱟᱨᱦᱚᱸ ᱛᱤᱱᱟᱹᱜ ᱜᱟᱱ ᱯᱟᱨᱜᱟᱱᱟ ᱵᱟᱵᱟ ᱠᱚ ᱵᱚᱸᱜᱟ, ᱟᱹᱰᱤ ᱜᱟᱱ ᱯᱟᱨᱜᱟᱱᱟ ᱵᱟᱵᱟ ᱠᱚ ᱵᱚᱸᱜᱟᱭ ᱥᱮ ᱚᱱᱟ ᱠᱚᱨᱳᱱᱟ ᱴᱟᱭᱤᱢ ᱨᱮ ᱠᱚ ᱵᱚᱸᱜᱟ, ᱟᱨ ᱩᱱᱠᱩᱣᱟᱜ ᱡᱟᱦᱟᱸ ᱮᱱᱮᱢ ᱛᱟᱦᱮᱸ ᱞᱮᱱᱟ ᱯᱨᱟᱭ ᱡᱚᱛᱚ ᱯᱚᱱᱚᱛ ᱨᱮ ᱟᱹᱰᱤ ᱪᱷᱩᱴᱟᱹᱣᱟᱱ ᱦᱚᱲ ᱠᱚ ᱵᱚᱱ ᱟᱫ ᱟᱠᱟᱫ ᱠᱚᱣᱟ᱾ ᱟᱫᱚ ᱮᱱᱦᱚᱸ ᱟᱵᱚ ᱡᱩᱫᱤ ᱱᱚᱣᱟ ᱢᱤᱫᱴᱟᱝ ᱡᱚᱥ ᱵᱚᱱ ᱫᱚᱦᱚᱭᱟ, ᱴᱟᱨᱜᱮᱴ ᱰᱮᱴ ᱨᱮᱵᱚᱱ ᱩᱰᱷᱟᱹᱣᱟ, ᱮᱱᱠᱷᱟᱱ ᱫᱤᱥᱚᱢ ᱯᱟᱨᱟᱱᱤᱠ ᱵᱟᱵᱟᱣᱟᱜ ᱡᱟᱦᱟᱸ ᱛᱟᱭ ᱠᱩᱠᱢᱩ ᱛᱟᱦᱮᱸ ᱞᱮᱱᱟ, ᱚᱱᱟ ᱦᱚᱸᱵᱚᱱ ᱯᱩᱨᱟᱹᱣ ᱫᱟᱲᱮᱭᱟᱜᱼᱟ᱾ ᱟᱨ ᱱᱤᱛᱚᱝ ᱱᱚᱣᱟ ᱜᱮᱵᱚᱱ ᱵᱟᱰᱟᱭ ᱟᱠᱟᱫ, ᱱᱚᱣᱟ ᱫᱷᱟᱹᱨᱛᱤ ᱨᱮ ᱦᱤᱡᱩᱜ ᱠᱟᱱᱟ ᱵᱚᱱ, ᱢᱟᱱᱮ ᱥᱮᱱᱚᱜ ᱦᱩᱭᱩᱜ ᱠᱟᱱ ᱜᱮᱭᱟ᱾ ᱛᱚᱵᱮ ᱮᱱᱦᱚᱸ ᱟᱵᱚ ᱡᱩᱫᱤ ᱢᱤᱫᱴᱟᱝ ᱴᱟᱨᱜᱮᱴ ᱰᱮᱴ ᱠᱟᱛᱮ ᱵᱟᱵᱚᱱ ᱠᱟᱹᱢᱤᱭᱟ, ᱮᱱᱠᱷᱟᱱ ᱵᱟᱵᱚᱱ ᱥᱟᱹᱛ ᱫᱟᱲᱮᱭᱟᱜᱼᱟ᱾ ᱟᱨ ᱛᱮᱦᱮᱧ ᱱᱚᱰᱮᱱᱟᱜ ᱫᱩᱲᱩᱵ ᱨᱮᱱᱟᱜ ᱩᱫᱽᱫᱮᱥ ᱫᱚ ᱱᱚᱣᱟ ᱜᱮ ᱦᱚᱦᱚᱭᱮᱱᱟ᱾ ᱱᱚᱣᱟ ᱛᱮᱦᱮᱧ ᱫᱚ ᱱᱚᱣᱟ ᱜᱮᱵᱚᱱ ᱜᱟᱯᱟᱞᱢᱟᱨᱟᱜᱼᱟ᱾ ᱱᱚᱣᱟ ᱠᱚ, ᱪᱮᱫᱟᱜ ᱥᱮ ᱱᱚᱣᱟ ᱠᱟᱹᱢᱤ ᱞᱟᱹᱜᱤᱫ ᱦᱟᱸᱜ ᱟᱹᱰᱤ ᱞᱮᱠᱟᱱ ᱠᱟᱛᱷᱟ ᱟᱹᱰᱤ ᱞᱮᱠᱟ ᱯᱟᱦᱴᱟ ᱠᱷᱚᱱ ᱦᱤᱡᱩᱜᱼᱟ᱾ ᱱᱚᱣᱟ ᱡᱟᱦᱟᱸ ᱥᱠᱨᱤᱱ ᱠᱚᱢᱤᱴᱤ ᱵᱚᱱ ᱫᱚᱦᱚᱭᱟ, ᱟᱵᱚᱭᱤᱡ ᱜᱮᱛᱚ ᱚᱱᱚᱞᱤᱭᱟᱹ ᱜᱟᱶᱛᱟ ᱨᱮᱦᱚᱸ ᱢᱮᱱᱟᱜ ᱠᱚᱣᱟ, ᱡᱟᱦᱟᱸᱭ ᱠᱚ ᱟᱵᱚ ᱞᱟᱹᱜᱤᱫ ᱱᱚᱣᱟ ᱞᱟᱹᱜᱤᱫ ᱯᱚᱡᱤᱴᱤᱵᱷ ᱠᱚ ᱩᱭᱦᱟᱹᱨᱟ, ᱱᱚᱰᱮ ᱫᱚ ᱡᱚᱛᱚ ᱦᱚᱲ ᱞᱟᱹᱜᱤᱫ ᱜᱮ ᱫᱩᱣᱟᱹᱨ ᱠᱷᱩᱞᱟᱹ ᱜᱮᱭᱟ᱾ ᱤᱠᱷᱟᱹᱱ ᱱᱮᱜᱮᱴᱤᱵᱷ ᱞᱟᱹᱜᱤᱫ ᱫᱚ ᱵᱟᱝ, ᱡᱮ ᱱᱚᱣᱟ ᱟᱵᱚ ᱡᱚᱥ ᱡᱟᱦᱟᱸ ᱵᱚᱱ ᱫᱚᱦᱚ ᱟᱠᱟᱫᱼᱟ, ᱡᱟᱦᱟᱸ ᱞᱮᱠᱟ ᱛᱮᱵᱚᱱ ᱥᱟᱹᱛᱟ, ᱚᱱᱟ ᱞᱟᱹᱜᱤᱫ ᱩᱭᱦᱟᱹᱨ ᱦᱚᱲ ᱠᱚᱫᱚ, ᱩᱱᱠᱩ ᱞᱟᱹᱜᱤᱫ ᱫᱚ ᱫᱩᱣᱟᱹᱨ ᱫᱚ ᱠᱷᱩᱞᱟᱹ ᱜᱮᱭᱟ᱾ ᱟᱨ ᱱᱤᱛ ᱞᱟᱹᱜᱤᱫ ᱫᱚ ᱱᱤᱱᱟᱹᱜ ᱜᱤᱧ ᱢᱮᱱᱮᱫᱼᱟ᱾ ᱚᱱᱟ ᱞᱮᱠᱟ ᱛᱮᱵᱚᱱ ᱜᱟᱞᱢᱟᱨᱟᱣᱟ, ᱪᱮᱫᱟᱜ ᱥᱮ ᱛᱮᱦᱮᱧ ᱱᱚᱰᱮ ᱵᱟᱠᱷᱟᱱ ᱢᱤᱢᱤᱫᱴᱟᱝ ᱱᱚᱰᱮ ᱡᱟᱦᱟᱸ ᱯᱚᱛᱚᱵ, ᱦᱩᱰᱤᱧ ᱜᱮ ᱨᱮᱦᱚᱸ ᱯᱚᱛᱚᱵ, ᱟᱵᱚ ᱡᱩᱫᱤ ᱡᱟᱱᱟᱢ ᱠᱷᱚᱱ ᱜᱩᱡᱩᱜ ᱫᱷᱟᱹᱨᱤᱡ ᱵᱚᱱ ᱪᱟᱨᱪᱟᱭᱟ ᱢᱤᱢᱤᱫᱴᱟᱝ ᱛᱮ, ᱮᱱᱠᱷᱟᱱ ᱱᱚᱰᱮ ᱫᱚ ᱵᱟᱵᱚᱱ ᱥᱟᱹᱛ ᱫᱟᱲᱮᱭᱟᱜᱼᱟ᱾ ᱠᱚᱢ ᱥᱮ ᱠᱚᱢ ᱴᱟᱨᱜᱮᱴ ᱵᱚᱱ ᱫᱚᱦᱚᱭᱟ᱾ ᱟᱨ ᱜᱚᱴᱟ ᱡᱚᱛᱚ ᱯᱚᱱᱚᱛ ᱨᱮᱱᱟᱜ ᱜᱮ ᱱᱚᱣᱟ ᱯᱚᱱᱚᱛ ᱯᱟᱨᱜᱟᱱᱟ ᱠᱚ ᱱᱚᱣᱟ ᱦᱳᱣᱟᱴᱥᱮᱯ ᱱᱚᱢᱵᱚᱨ, ᱱᱚᱣᱟ ᱢᱤᱫᱴᱟᱝ ᱤᱱᱟᱹ ᱵᱚᱱ ᱯᱷᱟᱭᱱᱟᱞᱟ᱾ ᱟᱨ ᱰᱮᱴ, ᱞᱟᱥᱴ ᱰᱮᱴ ᱫᱚᱦᱚ ᱦᱩᱭᱩᱜᱼᱟ᱾ ᱟᱨ ᱯᱨᱤᱱᱴ ᱞᱟᱹᱜᱤᱫ ᱦᱚᱸ ᱞᱟᱥᱴ ᱰᱮᱴ ᱫᱚᱦᱚ ᱦᱩᱭᱩᱜᱼᱟ, ᱩᱰᱷᱟᱹᱣ ᱞᱟᱹᱜᱤᱫ ᱰᱮᱴ ᱤᱱᱟᱹ ᱵᱚᱱ, ᱮᱱᱠᱷᱟᱱ ᱫᱚᱵᱚᱱ ᱥᱟᱹᱛ ᱫᱟᱲᱮᱭᱟᱜᱼᱟ᱾ ᱱᱤᱛᱚᱜ ᱞᱟᱹᱜᱤᱫ ᱫᱚ ᱱᱟᱦᱟᱜ ᱱᱤᱱᱟᱹᱜ ᱜᱤᱧ ᱢᱮᱱᱮᱫᱼᱟ᱾ ᱟᱵᱚᱣᱟᱜ ᱛᱮᱦᱮᱧᱟᱜ ᱫᱩᱲᱩᱵ ᱨᱮᱱᱟᱜ ᱫᱤᱥ ᱦᱩᱫᱤᱥ ᱱᱤᱛᱚᱜ ᱞᱟᱹᱜᱤᱫ ᱫᱚ ᱢᱮᱱ ᱠᱟᱛᱮ ᱛᱷᱩᱠᱟᱹᱢ ᱠᱮᱫᱟ᱾ ᱡᱚᱦᱟᱨ᱾ ᱢᱟ ᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱤᱥᱚᱢ ᱜᱚᱰᱮᱛ ᱵᱟᱵᱟ ᱟᱵᱚᱭᱤᱡ ᱛᱚᱦᱥᱤᱞᱫᱟᱨ ᱦᱟᱸᱥᱫᱟ ᱟᱵᱚᱣᱟᱜ ᱛᱮᱦᱮᱧᱟᱜ ᱠᱟᱛᱷᱟ ᱠᱚᱭ ᱦᱩᱫᱤᱥᱟᱜ ᱵᱚᱱᱟ᱾ ᱢᱮᱱᱠᱷᱟᱱ ᱦᱩᱫᱤᱥ ᱛᱟᱞᱟ ᱛᱮᱜᱮ ᱛᱮᱦᱮᱧ ᱢᱤᱫᱴᱟᱝ ᱟᱨᱦᱚᱸ ᱠᱟᱛᱷᱟᱭ ᱦᱩᱫᱤᱥᱟᱜ ᱵᱚᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱟᱢᱟᱱ ᱫᱟᱢᱟᱱ ᱟᱵᱚᱨᱮᱱ ᱯᱟᱨᱜᱟᱱᱟ ᱵᱟᱵᱟ ᱠᱚ ᱛᱟᱦᱮᱸ ᱠᱟᱱᱟ, ᱡᱟᱦᱟᱸ ᱫᱚ ᱱᱚᱣᱟ ᱥᱟᱶᱛᱟ ᱞᱟᱹᱜᱤᱫ ᱟᱹᱰᱤ ᱠᱚ ᱠᱟᱹᱢᱤ ᱦᱚᱴᱚ ᱟᱠᱟᱫᱟ ᱮᱵᱚᱝ ᱠᱟᱹᱢᱤ ᱠᱟᱹᱢᱤ ᱛᱮᱦᱚᱸ ᱠᱚ ᱵᱚᱸᱜᱟ ᱛᱟᱞᱟ ᱟᱠᱟᱱᱟ᱾ ᱚᱱᱠᱟᱜᱮ ᱟᱵᱚᱭᱟᱜ ᱚᱥᱤᱠᱟᱹᱨ ᱫᱚ ᱵᱟᱝ ᱠᱟᱱᱟ᱾ ᱡᱟᱦᱟᱸ ᱫᱤᱥᱚᱢ ᱯᱟᱨᱟᱱᱤᱠ ᱵᱟᱵᱟᱭ ᱛᱟᱦᱮᱸ ᱠᱟᱱ ᱛᱟᱵᱚᱱᱟ ᱨᱟᱢᱪᱚᱸᱫᱽᱨᱚ ᱢᱩᱨᱢᱩ, ᱩᱱᱤᱭᱟᱜ ᱠᱟᱹᱢᱤ ᱦᱚᱸ ᱟᱹᱰᱤ ᱫᱟᱢᱟᱱ ᱛᱟᱦᱮᱸ ᱠᱟᱱ ᱛᱟᱵᱚᱱᱟ, ᱠᱟᱹᱢᱤ ᱛᱟᱦᱮᱸ ᱠᱟᱱ ᱛᱟᱭᱟ᱾ ᱟᱭᱟᱜ ᱟᱹᱰᱤ ᱢᱟᱨᱟᱝ ᱠᱩᱠᱢᱩ ᱛᱟᱦᱮᱸ ᱠᱟᱱ ᱛᱟᱭᱟ᱾ ᱟᱡ ᱚᱱᱟ ᱠᱩᱠᱢᱩ ᱵᱟᱭ ᱯᱩᱨᱟᱹᱣ ᱫᱟᱲᱮ ᱦᱚᱴᱚ ᱠᱟᱫᱟ, ᱮᱱᱛᱮ ᱨᱮᱦᱚᱸ ᱟᱵᱚᱭᱤᱡ ᱜᱮ ᱛᱟᱦᱮᱸ ᱠᱟᱱᱟ᱾ ᱚᱱᱟ ᱠᱷᱟᱹᱛᱤᱨ ᱛᱮᱜᱮ ᱛᱮᱦᱮᱧ ᱱᱚᱜᱼᱚᱭ ᱡᱮ ᱫᱤᱥᱚᱢ ᱯᱟᱨᱟᱱᱤᱠ ᱛᱟᱦᱮᱸ ᱛᱮᱜᱮ ᱱᱚᱣᱟ ᱥᱟᱶᱛᱟᱞᱤ ᱠᱟᱥᱴᱚᱢᱟᱨᱤ ᱞᱚ ᱚᱞ ᱦᱩᱭ ᱞᱮᱱᱟ ᱟᱨ ᱫᱤᱥᱚᱢ ᱯᱟᱨᱜᱟᱱᱟ ᱵᱟᱵᱟ ᱢᱮᱱᱟᱭᱟ, ᱢᱮᱱᱠᱷᱟᱱ ᱚᱱᱟ ᱠᱷᱟᱹᱛᱤᱨ ᱛᱮ, ᱫᱤᱥᱟᱹ ᱠᱮᱫ ᱠᱷᱟᱹᱛᱤᱨ ᱛᱮᱜᱮ ᱛᱮᱦᱮᱧ ᱟᱵᱚ ᱡᱷᱚᱛᱚ ᱠᱚᱛᱮ ᱜᱮ ᱫᱮ ᱫᱮᱞᱟ ᱢᱤᱫ ᱢᱤᱱᱤᱴ ᱱᱤᱨᱟᱵᱚᱛᱟ ᱵᱚᱱ ᱯᱟᱞᱚᱱᱟ ᱫᱤᱥᱚᱢ ᱯᱟᱨᱟᱱᱤᱠ ᱵᱟᱵᱟ ᱢᱟᱱᱚᱛᱟᱱ ᱨᱟᱢᱪᱚᱸᱫᱽᱨᱚ ᱢᱩᱨᱢᱩ ᱩᱭᱦᱟᱹᱨ ᱛᱮ᱾ ᱢᱟ ᱮᱱᱠᱷᱟᱱ ᱥᱟᱱᱟᱢ ᱜᱮ ᱵᱮᱨᱮᱫ ᱛᱟᱵᱚᱱ ᱯᱮ᱾ ᱥᱴᱟᱨᱴ᱾ ᱥᱴᱚᱯ᱾ ᱢᱟ ᱮᱱᱠᱷᱟᱱ ᱱᱤᱛᱚᱜ ᱫᱚ ᱟᱫᱚ ᱵᱟᱵᱚᱱ ᱵᱤᱞᱚᱢᱟ᱾ ᱛᱮᱦᱮᱧ ᱡᱟᱦᱟᱸ ᱩᱲᱤᱥᱥᱟ ᱨᱮ ᱥᱟᱞᱟ ᱜᱚᱴᱟ ᱟᱠᱟᱱᱟ, ᱟᱵᱚᱣᱟᱜ ᱳᱭᱮᱥᱴ ᱵᱮᱝᱜᱚᱞ ᱨᱮ ᱥᱟᱞᱟ ᱜᱚᱴᱟ ᱟᱠᱟᱱᱟ, ᱥᱟᱶᱛᱮ ᱛᱮᱦᱮᱧ ᱟᱵᱚ ᱫᱤᱥᱚᱢ ᱜᱚᱰᱮᱛ ᱵᱟᱵᱟ ᱞᱟᱹᱭ ᱟᱠᱟᱫ ᱛᱟᱵᱚᱱᱟᱭ ᱡᱮ ᱱᱚᱣᱟ ᱠᱚ ᱵᱳᱭ, ᱱᱚᱣᱟ ᱯᱩᱛᱷᱤ ᱯᱟᱲᱦᱟᱣ ᱪᱟᱵᱟ ᱠᱚᱨᱛᱮ ᱜᱮᱞᱮ ᱛᱮᱦᱮᱧ ᱦᱚᱸ ᱵᱟᱝ ᱢᱩᱪᱟᱹᱫᱚᱜᱼᱟ᱾ ᱡᱟᱦᱟᱸ ᱡᱟᱦᱟᱸ ᱠᱚᱵᱚᱱ ᱥᱟᱞᱟ ᱜᱚᱴᱟ ᱟᱠᱟᱫᱟ ᱵᱚᱱ, ᱥᱮᱞᱮᱫ ᱟᱠᱟᱫᱟ ᱵᱚᱱ, ᱚᱱᱟ ᱥᱮᱞᱮᱫ ᱟᱠᱟᱱ ᱚᱠᱟ ᱚᱠᱟ ᱠᱚ ᱥᱟᱛᱟᱢ ᱠᱚ ᱥᱮᱞᱮᱫ ᱟᱠᱟᱱᱟ, ᱚᱱᱟᱜᱮ ᱠᱟᱹᱴᱤᱡ ᱯᱟᱲᱦᱟᱣ ᱠᱟᱛᱮ ᱱᱚᱰᱮ ᱟᱸᱡᱚᱢ ᱞᱟᱹᱜᱤᱫ ᱛᱮ, ᱟᱸᱡᱚᱢ ᱢᱟᱱᱮ ᱯᱟᱲᱦᱟᱣ ᱠᱟᱛᱮ ᱟᱸᱡᱚᱢ ᱟᱵᱚᱱᱟ ᱟᱵᱚᱭᱤᱡ ᱵᱤᱡᱚᱭ ᱠᱩᱢᱟᱨ ᱩᱲᱤᱥᱥᱟ ᱯᱚᱱᱚᱛ ᱜᱚᱰᱮᱛ ᱵᱤᱡᱚᱭ ᱠᱩᱢᱟᱨ ᱴᱩᱰᱩᱭ ᱛᱟᱦᱮᱱ ᱠᱟᱱᱟ᱾ ᱛᱟᱦᱮᱱ ᱛᱮ ᱤᱧ ᱛᱟᱦᱮᱱ ᱠᱟᱹᱱᱟᱹᱧ ᱰᱟᱠᱛᱟᱨ ᱮᱢ ᱥᱚᱨᱮᱱ, ᱯᱚᱱᱚᱛ ᱯᱟᱨᱟᱱᱤᱠ᱾ ᱟᱹᱞᱤᱧ ᱜᱮ ᱵᱟᱱᱟ ᱦᱚᱲ ᱛᱮᱜᱮ ᱞᱤᱧ ᱞᱚᱜᱚᱱ ᱢᱟᱪᱷᱟ ᱯᱟᱲᱦᱟᱣ ᱠᱟᱛᱮ ᱞᱤᱧ ᱚᱱᱟ ᱞᱮ ᱟᱸᱡᱚᱢ ᱟᱵᱤᱱᱟ, ᱟᱸᱡᱚᱢ ᱟᱯᱮᱭᱟ᱾ ᱟᱫᱚ ᱢᱟ ᱮᱱᱠᱷᱟᱱ ᱟᱯᱮ ᱥᱮᱫ ᱜᱮ ᱤᱧ ᱜᱮ ᱯᱨᱚᱛᱷᱚᱢᱤᱧ ᱞᱟᱹᱭᱮᱫ ᱛᱟᱵᱚᱱᱟ᱾ ᱟᱨ ᱡᱩᱫᱤ ᱡᱟᱦᱟᱸ ᱠᱚ ᱥᱟᱞᱟ ᱜᱚᱴᱟ ᱟᱠᱟᱱᱟ, ᱚᱱᱟ ᱜᱤᱧ ᱞᱟᱹᱭᱮᱫ ᱛᱟᱵᱚᱱᱟ᱾ ᱟᱨ ᱡᱟᱦᱟᱸ ᱠᱚ ᱵᱟᱝ, ᱞᱟᱦᱟ ᱛᱮ ᱛᱟᱦᱮᱸ ᱠᱟᱱᱟ ᱚᱱᱠᱟ ᱜᱮ, ᱚᱱᱟ ᱫᱚ ᱢᱮᱱᱟᱜ ᱜᱮᱭᱟ᱾ ᱟᱨ ᱡᱟᱦᱟᱸ ᱠᱚ ᱢᱟᱱᱮ ᱠᱟᱹᱴᱤᱡ ᱮᱰ ᱦᱩᱭ ᱠᱟᱱᱟ, ᱚᱱᱟ ᱮᱰ ᱠᱚ ᱚᱠᱟᱴᱟᱜ ᱫᱷᱟᱨᱟ ᱨᱮ ᱚᱠᱟ ᱮᱰ ᱦᱩᱭ ᱠᱟᱱᱟ, ᱚᱱᱟ ᱠᱚᱜᱮ ᱠᱟᱹᱴᱤᱡ ᱤᱧ ᱞᱟᱹᱭ ᱟᱸᱡᱚᱢ ᱟᱵᱚᱱ ᱠᱟᱱᱟ᱾ ᱦᱮᱸ, ᱟᱨ ᱡᱩᱫᱤ ᱚᱱᱟ ᱨᱮ ᱡᱩᱫᱤ ᱮᱴᱠᱮᱴᱚᱬᱮ ᱡᱩᱫᱤ ᱛᱟᱦᱮᱱ ᱠᱷᱟᱱ, ᱚᱱᱟ ᱠᱟᱹᱴᱤᱡ ᱟᱯᱮ ᱦᱚᱸ ᱠᱩᱠᱞᱤ ᱫᱚᱦᱚᱭ ᱯᱮ, ᱟᱞᱮ ᱱᱚᱰᱮ ᱞᱮ ᱴᱩᱰᱟᱹᱜ ᱠᱟᱱᱟ, ᱚᱱᱟ ᱦᱚᱸ ᱟᱞᱮ ᱥᱚᱝᱥᱳᱫᱷᱚᱱ ᱫᱟᱲᱮᱭᱟᱜᱼᱟ ᱞᱮ, ᱟᱵᱟᱨ ᱞᱮ ᱥᱮᱞᱮᱫ ᱫᱟᱲᱮᱭᱟᱜᱼᱟ᱾ ᱮᱵᱚᱝ ᱡᱟᱦᱟᱱᱟᱜ ᱡᱩᱫᱤ ᱥᱮᱞᱮᱫ ᱨᱮᱱᱟᱜ ᱢᱮᱱᱟᱜ ᱠᱷᱟᱱ, ᱚᱱᱟ ᱦᱚᱸᱯᱮ ᱞᱟᱹᱭ ᱛᱟᱵᱚᱱᱟ᱾ ᱟᱫᱚ ᱢᱟ ᱮᱱᱠᱷᱟᱱ ᱛᱮᱦᱮᱧ ᱱᱚᱰᱮ ᱵᱤᱡᱚᱭ ᱠᱩᱢᱟᱨ ᱴᱩᱰᱩ ᱚᱞ ᱞᱟᱹᱜᱤᱫ ᱤᱧ ᱱᱮᱦᱚᱨᱟᱭ ᱠᱟᱱᱟ, ᱤᱧ ᱞᱟᱹᱭᱮᱫ ᱛᱟᱵᱚᱱᱟ ᱡᱟᱦᱟᱸ ᱠᱚ, ᱚᱠᱛᱚ ᱵᱮᱥᱤ ᱵᱟᱹᱱᱩᱜᱼᱟ᱾ ᱯᱨᱚᱛᱷᱚᱢ ᱨᱮᱜᱮ ᱤᱧ ᱩᱲᱤᱥᱥᱟ ᱤᱧ ᱛᱟᱦᱮᱸ ᱠᱟᱱᱟ ᱵᱟᱨ ᱪᱷᱚᱴ, ᱯᱚᱱᱚᱛ ᱨᱮ, ᱯᱚᱪᱷᱤᱢ ᱵᱟᱝᱞᱟ ᱯᱚᱱᱚᱛ ᱨᱮᱦᱚᱸᱧ ᱛᱟᱦᱮᱸ ᱠᱟᱱᱟ ᱵᱟᱨ ᱪᱷᱚᱴ, ᱟᱨ ᱛᱮᱦᱮᱧ ᱱᱚᱣᱟ ᱡᱷᱟᱲᱠᱷᱚᱸᱰ ᱨᱮᱦᱚᱸ ᱟᱵᱚᱧ ᱥᱮᱴᱮᱨ ᱟᱠᱟᱱᱟ᱾ ᱟᱨ ᱫᱤᱥᱚᱢ ᱯᱟᱨᱜᱟᱱᱟ ᱵᱟᱵᱟ ᱥᱟᱶ ᱦᱚᱸ ᱥᱯᱮᱥᱟᱞ ᱵᱷᱟᱵᱛᱮ ᱟᱹᱞᱤᱧ ᱫᱩᱲᱩᱵ ᱠᱟᱛᱮ ᱱᱚᱣᱟ ᱞᱤᱧ ᱥᱟᱞᱟ ᱜᱚᱴᱟ ᱟᱠᱟᱫᱟ᱾ ᱡᱷᱚᱛᱚ ᱠᱚᱣᱟᱜ ᱜᱮ ᱥᱮᱱ ᱠᱟᱛᱮ ᱡᱟᱦᱟᱸ ᱤᱧᱤᱧ, ᱢᱟᱱᱮ ᱟᱵᱚ ᱱᱚᱣᱟ ᱡᱷᱚᱛᱚ ᱠᱚᱛᱮ ᱵᱚᱱ ᱥᱟᱞᱟ ᱜᱚᱴᱟ ᱟᱠᱟᱫᱟ, ᱤᱧ ᱦᱚᱸᱧ ᱩᱭᱦᱟᱹᱨ ᱟᱠᱟᱫᱟ, ᱚᱱᱟᱧ ᱚᱞ ᱟᱠᱟᱫᱟ᱾ ᱚᱞ ᱠᱟᱛᱮ ᱛᱮᱦᱮᱧ ᱤᱧ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱯᱨᱚᱛᱷᱚᱢ ᱨᱮᱜᱮ ᱢᱮᱱᱟᱜ ᱠᱟᱫᱟ ᱯᱷᱟᱥᱴ ᱥᱤᱰᱩᱞ ᱨᱮ, ᱯᱷᱟᱥᱴ ᱥᱤᱰᱩᱞ ᱨᱮ 3 ᱱᱚᱢᱵᱚᱨ ᱫᱷᱟᱨᱟ ᱨᱮ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ ᱠᱚᱫᱚ ᱥᱮᱨᱢᱟ ᱯᱤᱪᱷᱩ ᱢᱟᱜᱽ ᱥᱤᱢ ᱵᱚᱸᱜᱟ ᱴᱟᱺᱰᱤ ᱨᱮ ᱟᱛᱳ ᱢᱚᱬᱮ ᱦᱚᱲ ᱜᱟᱞᱢᱟᱨᱟᱣ ᱢᱤᱫ ᱠᱟᱛᱮ ᱠᱚ ᱟᱹᱨᱩ ᱯᱷᱮᱨᱟᱣ ᱠᱚᱣᱟ᱾ ᱟᱨ ᱚᱱᱮ ᱟᱹᱨᱩ ᱯᱷᱮᱨᱟᱣ ᱠᱚᱣᱟ, ᱚᱱᱟ ᱫᱚ ᱞᱟᱦᱟᱛᱮ ᱛᱟᱦᱮᱸ ᱠᱟᱱᱟ, ᱚᱱᱟ ᱠᱚ ᱠᱟᱹᱴᱤᱡ ᱥᱮᱞᱮᱫ ᱦᱩᱭ ᱠᱟᱱᱟ᱾ ᱚᱱᱟ ᱫᱚ ᱢᱟᱜᱽ ᱥᱤᱢ ᱵᱟᱞᱮ ᱢᱩᱞᱩᱠ ᱵᱷᱤᱛᱟᱹᱨ ᱜᱮ ᱵᱚᱸᱜᱟ ᱦᱩᱭᱩᱜᱼᱟ᱾ ᱚᱱᱟ ᱠᱚᱜᱮᱧ ᱥᱮᱞᱮᱫ ᱟᱠᱟᱫᱟ, ᱴᱷᱤᱠ ᱜᱮᱭᱟ ᱥᱮ ᱵᱟᱝ? ᱢᱟᱱᱮ ᱫᱤᱥᱚᱢ ᱯᱟᱨᱜᱟᱱᱟ ᱡᱷᱚᱛᱚ ᱠᱚᱛᱮ ᱠᱚ ᱥᱮᱞᱮᱫ ᱟᱠᱟᱫᱟ ᱱᱚᱣᱟ ᱢᱤᱫᱴᱟᱝ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾